ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱯᱷᱞᱟᱭᱤᱴ ᱠᱚ ᱫᱚᱦᱚ ᱟᱠᱟᱫᱼᱟ, ᱡᱟᱦᱟᱸ ᱫᱚ ᱮᱢᱨᱮᱴᱥ ᱮᱭᱟᱨᱞᱟᱭᱤᱱ ᱨᱮᱭᱟᱜ ᱠᱟᱱᱟ᱾ ᱱᱚᱣᱟ ᱫᱚ ᱚᱨᱤᱡᱤᱱᱟᱞ ᱮᱨᱳᱯᱞᱮᱱ ᱠᱟᱱᱟ, ᱱᱚᱰᱮ ᱠᱚ ᱟᱹᱜᱩ ᱠᱟᱛᱮ ᱠᱚ ᱫᱚᱦᱚ ᱟᱠᱟᱫᱼᱟ, ᱡᱟᱦᱟᱸ ᱫᱚ ᱛᱟᱠᱚ ᱢᱟᱨᱟᱝ ᱯᱷᱞᱟᱭᱤᱴ ᱠᱟᱱᱟ᱾ ᱟᱨ ᱱᱚᱰᱮ ᱵᱟᱦᱟ ᱠᱚ ᱚᱱᱟ ᱪᱮᱛᱟᱱ ᱨᱮᱠᱚ ᱨᱚᱦᱚᱭᱟ᱾ ᱛᱚ ᱱᱤᱛᱚᱝ ᱤᱧ ᱢᱤᱱᱟᱹᱧᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱵᱟᱦᱟ ᱵᱟᱜᱟᱱ ᱛᱟᱞᱟᱨᱮ᱾ ᱫᱷᱟᱹᱨᱛᱤ ᱨᱮᱭᱟᱜ ᱢᱟᱨᱟᱝ ᱵᱟᱦᱟ ᱵᱟᱜᱟᱱ ᱢᱟᱱᱮ ᱫᱚ ᱦᱩᱭᱩᱜ ᱠᱟᱱᱟ, ᱱᱚᱣᱟ ᱫᱚ ᱧᱩᱛᱩᱢ ᱢᱮᱱᱟᱜᱼᱟ ᱢᱤᱨᱤᱠᱟᱞ ᱜᱟᱨᱰᱮᱱ᱾ ᱢᱤᱨᱤᱠᱟᱞ ᱜᱟᱨᱰᱮᱱ ᱫᱚ ᱢᱮᱱᱟᱜᱼᱟ ᱫᱩᱵᱟᱭ ᱨᱮ᱾ ᱟᱨ ᱢᱤᱨᱤᱠᱟᱞ ᱜᱟᱨᱰᱮᱱ ᱫᱚ ᱱᱚᱣᱟ ᱠᱷᱟᱹᱛᱤᱨ ᱢᱤᱨᱤᱠᱟᱞ ᱠᱚ ᱢᱮᱛᱟᱜᱼᱟ, ᱪᱮᱫᱟᱜ ᱥᱮ ᱢᱤᱫᱴᱟᱝ ᱢᱤᱨᱤᱠᱟᱞ ᱜᱮ ᱦᱩᱭᱩᱜᱼᱟ ᱡᱚᱠᱷᱚᱱ ᱟᱯᱮ ᱫᱩᱵᱟᱭ ᱫᱚ ᱡᱚᱛᱚ ᱦᱚᱲ ᱯᱮ ᱵᱟᱲᱟᱭ ᱠᱟᱜ ᱜᱮᱭᱟ, ᱱᱚᱣᱟ ᱫᱚ ᱢᱤᱫᱴᱟᱝ ᱱᱚᱝᱠᱟᱱ ᱫᱷᱟᱹᱨᱛᱤ ᱠᱟᱱᱟ, ᱫᱷᱟᱹᱨᱛᱤ ᱨᱮ ᱱᱚᱰᱮ ᱫᱟᱜ ᱵᱟᱭ ᱫᱟᱜᱟ, ᱥᱮᱨᱢᱟ ᱨᱮ ᱢᱤᱫ ᱫᱷᱟᱣ ᱵᱟᱨ ᱫᱷᱟᱣ ᱜᱮ ᱫᱟᱜᱟ, ᱟᱨ ᱥᱤᱛᱩᱝ ᱥᱚᱠᱛᱚᱭ ᱥᱤᱛᱩᱝᱟ᱾ ᱫᱷᱟᱹᱨᱛᱤ ᱨᱮᱭᱟᱜ ᱟᱹᱰᱤᱜᱟᱱ ᱞᱚᱞᱚ ᱡᱟᱭᱜᱟ ᱠᱟᱱᱟ ᱱᱚᱣᱟ ᱫᱚ᱾ ᱟᱨ ᱱᱚᱰᱮ ᱫᱟᱜ ᱜᱮ ᱵᱟᱹᱱᱩᱜ ᱟᱹᱱᱤᱡ, ᱫᱟᱨᱮ ᱦᱟᱨᱟ ᱫᱚ ᱱᱚᱰᱮ ᱫᱚ ᱟᱹᱰᱤᱜᱟᱱ ᱢᱩᱥᱠᱤᱞ ᱜᱮᱭᱟ, ᱮᱠᱷᱮᱱ ᱰᱮᱡᱟᱨᱴ ᱜᱮ ᱱᱚᱰᱮ ᱫᱚ ᱢᱮᱱᱟᱜᱼᱟ᱾ ᱛᱚ ᱚᱱᱟ ᱠᱷᱟᱹᱛᱤᱨ ᱱᱚᱣᱟ ᱫᱚ ᱢᱤᱨᱤᱠᱟᱞ ᱜᱟᱨᱰᱮᱱ ᱠᱚ ᱢᱮᱛᱟᱜᱟᱜᱼᱟ᱾ ᱟᱨ ᱱᱚᱰᱮ 150 ᱢᱤᱞᱤᱭᱚᱱ ᱰᱤᱯᱷᱟᱨᱮᱱᱴ ᱠᱟᱭᱤᱱᱰ ᱚᱯᱷ ᱵᱟᱦᱟ ᱯᱮ ᱧᱮᱞ ᱫᱟᱲᱮᱭᱟᱜᱼᱟ, ᱢᱟᱱᱮ 150 ᱢᱤᱞᱤᱭᱚᱱ ᱰᱤᱯᱷᱟᱨᱮᱱᱴ ᱵᱟᱦᱟ ᱯᱮ ᱧᱮᱞ ᱫᱟᱲᱮᱭᱟᱜᱼᱟ᱾ ᱟᱨ 120 ᱢᱤᱞᱤᱭᱚᱱ ᱰᱤᱯᱷᱟᱨᱮᱱᱴ ᱠᱟᱭᱤᱱᱰ ᱚᱯᱷ ᱫᱟᱨᱮ ᱯᱮ ᱧᱮᱞ ᱧᱟᱢᱟ᱾ ᱚᱱᱟ ᱠᱷᱟᱹᱛᱤᱨ ᱱᱚᱣᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱢᱟᱱᱮ ᱜᱟᱨᱰᱮᱱ ᱠᱚ ᱢᱮᱛᱟᱜᱟᱜᱼᱟ᱾ ᱟᱨ ᱱᱚᱣᱟ ᱜᱤᱱᱤᱥ ᱵᱩᱠ ᱨᱮ ᱱᱚᱣᱟ ᱡᱟᱦᱟᱸ ᱢᱤᱨᱤᱠᱟᱞ ᱜᱟᱨᱰᱮᱱ ᱢᱮᱱᱟᱜᱼᱟ, ᱯᱮᱭᱟ ᱨᱮᱠᱚᱨᱰ ᱦᱚᱸ ᱵᱮᱱᱟᱣ ᱟᱠᱟᱫᱼᱟ, ᱡᱟᱦᱟᱸ ᱫᱚ ᱦᱩᱭᱩᱜ ᱠᱟᱱᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱵᱟᱦᱟ ᱵᱟᱜᱟᱱ ᱟᱨ ᱢᱟᱱᱮ ᱯᱷᱞᱟᱣᱟᱨ ᱜᱟᱨᱰᱮᱱ, ᱟᱨ ᱥᱮᱠᱮᱱᱰ ᱦᱩᱭᱩᱜ ᱠᱟᱱᱟ ᱫᱷᱟᱹᱨᱛᱤ ᱨᱮᱭᱟᱜ ᱡᱚᱛᱚ ᱠᱷᱚᱱ ᱪᱮᱦᱨᱟ ᱵᱟᱦᱟ ᱵᱟᱜᱟᱱ, ᱢᱟᱱᱮ ᱠᱷᱩᱵ ᱵᱤᱭᱩᱴᱤᱯᱷᱩᱞ ᱯᱷᱞᱟᱣᱟᱨ ᱜᱟᱨᱰᱮᱱ, ᱛᱷᱟᱨᱰ ᱦᱩᱭᱩᱜ ᱠᱟᱱᱟ ᱫᱷᱟᱹᱨᱛᱤ ᱨᱮᱭᱟᱜ ᱡᱚᱛᱚ ᱠᱷᱚᱱ ᱰᱤᱯᱷᱟᱨᱮᱱᱴ ᱠᱟᱭᱤᱱᱰ ᱚᱯᱷ ᱵᱟᱦᱟ ᱫᱟᱨᱮ ᱢᱟᱱᱮ ᱢᱮᱱᱟᱜᱼᱟ ᱱᱚᱰᱮ 120 ᱢᱤᱞᱤᱭᱚᱱ, ᱛᱚ ᱚᱱᱟ ᱨᱮᱭᱟᱜ ᱦᱚᱸ᱾ ᱛᱚ 2013 ᱨᱮ ᱱᱚᱣᱟ ᱫᱚ ᱧᱟᱢ ᱞᱮᱜᱼᱟ᱾ ᱛᱚ ᱱᱚᱣᱟ ᱜᱮ ᱛᱮᱦᱮᱧ ᱵᱚᱱ ᱧᱮᱞᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱧᱮᱞ ᱫᱟᱲᱮᱭᱟᱜ ᱠᱟᱱᱟ ᱯᱮ ᱤᱧ ᱛᱟᱭᱚᱢ ᱥᱮᱫ ᱨᱮ ᱛᱤᱱᱟᱹᱜ ᱵᱤᱭᱩᱴᱤᱯᱷᱩᱞ ᱯᱞᱮᱥ ᱢᱮᱱᱟᱜᱼᱟ ᱟᱨ ᱵᱟᱦᱟ ᱫᱟᱨᱮ ᱢᱮᱱᱟᱜᱼᱟ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ ᱟᱨ ᱱᱚᱣᱟ ᱪᱮᱱᱮᱞ ᱥᱟᱵᱥᱠᱨᱟᱭᱤᱵ ᱠᱟᱛᱮ ᱟᱨ ᱵᱤᱭᱩᱴᱤᱯᱷᱩᱞ ᱫᱷᱟᱨᱟ ᱠᱚᱢᱮᱱᱴ ᱠᱟᱛᱮ ᱪᱮᱫ ᱢᱤᱨᱤᱠᱟᱞ ᱜᱚᱫ ᱠᱟᱜ ᱯᱮ᱾ ᱛᱚ ᱪᱚᱞᱚ, let's explore Miracle Garden. So beautiful, so elegant, just looking like a wow. Just looking like a wow. ᱮᱠᱪᱩᱭᱮᱞᱤ ᱢᱤᱨᱤᱠᱮᱞ ᱜᱟᱨᱰᱮᱱ ᱥᱮᱱᱚᱜ ᱢᱟᱲᱟᱝ ᱨᱮ ᱟᱵᱚ ᱯᱷᱮᱢᱤᱞᱤ ᱢᱮᱢᱵᱟᱨ ᱛᱮ ᱢᱤᱫᱴᱟᱝ ᱱᱟᱣᱟ, ᱢᱟᱱᱮ ᱟᱵᱚᱣᱟᱜ ᱤᱭᱩᱴᱩᱵᱽ ᱯᱷᱮᱢᱤᱞᱤ ᱢᱮᱢᱵᱟᱨ ᱵᱟᱠᱷᱨᱟ ᱢᱤᱫᱴᱟᱝ ᱱᱟᱣᱟ ᱡᱤᱱᱤᱥ ᱦᱮᱡ ᱟᱠᱟᱱᱟ᱾ ᱢᱟᱱᱮ ᱱᱩᱭ ᱦᱚᱸ ᱟᱵᱚᱭᱤᱡ ᱢᱮᱢᱵᱟᱨ ᱠᱟᱱ ᱜᱮᱭᱟ᱾ ᱱᱚᱣᱟ ᱦᱩᱭᱩᱜ ᱠᱟᱱᱟ ᱚᱥᱢᱳ, DJI ᱚᱥᱢᱳ ᱯᱚᱠᱮᱴ 3᱾ ᱛᱚ ᱱᱚᱣᱟ ᱦᱚᱞᱟᱧ ᱦᱟᱛᱟᱣ ᱟᱠᱟᱫᱼᱟ᱾ ᱛᱚ ᱢᱤᱫᱴᱟᱝ ᱴᱟᱭᱤᱢ ᱛᱟᱦᱮᱸ ᱞᱮᱱᱟ, ᱵᱟᱰᱟᱭ ᱜᱮᱭᱟ ᱯᱮ, ᱤᱧ ᱪᱮᱫ ᱦᱚᱸ ᱵᱟᱹᱧ ᱦᱟᱛᱟᱣ ᱫᱟᱲᱮᱭᱟᱜ ᱠᱟᱱ ᱛᱟᱦᱮᱸᱫ, ᱠᱮᱢᱮᱨᱟ ᱪᱮᱫ ᱤᱭᱟᱹ ᱪᱮᱫ, ᱢᱳᱵᱟᱭᱤᱞ ᱛᱤᱧ ᱥᱩᱴ ᱛᱟᱦᱮᱸᱫ, ᱜᱳᱯᱨᱳ ᱛᱤᱧ ᱥᱩᱴ ᱛᱟᱦᱮᱸᱫ᱾ ᱛᱚ ᱛᱮᱦᱮᱧ ᱟᱯᱮᱭᱟᱜ ᱫᱟᱭᱟ ᱫᱩᱞᱟᱹᱲ ᱛᱮ ᱡᱟᱦᱳ, ᱦᱟᱞᱟᱸᱠᱤ ᱤᱧ ᱩᱲᱤᱭᱟᱹ ᱥᱟᱱᱛᱟᱲ ᱪᱮᱱᱮᱞ ᱩᱱᱟᱹᱜ ᱵᱟᱹᱧ ᱯᱷᱳᱠᱟᱥᱮᱜᱼᱟ, ᱵᱟᱴ ᱥᱟᱱᱛᱟᱲ ᱪᱮᱱᱮᱞ ᱠᱷᱚᱱ ᱨᱟᱠᱟᱵ ᱟᱠᱟᱱᱟ, ᱵᱟᱴ ᱩᱲᱤᱭᱟᱹ ᱪᱮᱱᱮᱞ ᱠᱚᱨᱟᱣ ᱯᱚᱨᱮ ᱠᱤᱪᱷᱩ ᱜᱟᱱ ᱯᱩᱭᱥᱟᱹ ᱦᱮᱡ ᱯᱚᱨᱮ ᱱᱚᱣᱟ ᱠᱚ ᱜᱮᱡᱮᱴ ᱤᱧ ᱠᱤᱨᱤᱧ ᱫᱟᱲᱮᱭᱟᱜ ᱠᱟᱱᱟ᱾ ᱟᱨ ᱚᱱᱟᱜᱮ ᱟᱯᱮ ᱠᱚᱣᱟᱜ ᱫᱟᱭᱟ ᱫᱩᱞᱟᱹᱲ ᱛᱟᱦᱮᱱ ᱢᱟ᱾ ᱛᱚ ᱤᱧᱟᱹᱜ ᱢᱮᱱ ᱠᱮᱢᱮᱨᱟ ᱫᱚ ᱱᱚᱣᱟ ᱠᱟᱱᱟ, ᱟᱨ ᱢᱳᱵᱟᱭᱤᱞ, ᱜᱳᱯᱨᱳ ᱟᱨ DJI drone, ᱚᱱᱟ ᱦᱚᱸᱧ ᱤᱭᱩᱡᱽ ᱮᱜᱼᱟ᱾ ᱛᱚ ᱛᱮᱦᱮᱧ ᱱᱚᱣᱟ ᱠᱮᱢᱮᱨᱟ ᱱᱟᱦᱟᱜ ᱵᱚᱱ ᱴᱮᱥᱴᱟ ᱱᱟᱦᱟᱜ, ᱱᱚᱣᱟ ᱠᱮᱢᱮᱨᱟ ᱨᱮ ᱠᱳᱣᱟᱞᱤᱴᱤ ᱪᱮᱫ ᱞᱮᱠᱟ ᱦᱤᱡᱩᱜ ᱠᱟᱱᱟ᱾ ᱛᱚ ᱫᱮᱞᱟ ᱢᱟ, ᱱᱚᱣᱟ ᱦᱚᱸ ᱛᱟᱦᱮᱸ ᱠᱚᱜᱼᱟ, ᱱᱚᱣᱟ ᱛᱮᱦᱚᱸ ᱱᱟᱦᱟᱜ ᱠᱤᱪᱷᱩ ᱥᱚᱴ ᱤᱧ ᱦᱟᱛᱟᱣᱟ ᱟᱨ ᱚᱱᱟ ᱛᱮᱦᱚᱸ ᱱᱟᱦᱟᱜ᱾ ᱛᱚ ᱞᱟᱹᱭ ᱯᱮ ᱱᱟᱦᱟᱜ ᱠᱚᱢᱮᱱᱴ ᱠᱟᱛᱮ ᱪᱮᱫ ᱞᱮᱠᱟ ᱠᱳᱣᱟᱞᱤᱴᱤ ᱦᱤᱡᱩᱜ ᱠᱟᱱᱟ᱾ ᱛᱚ ᱪᱚᱞᱚ ᱵᱚᱱ ᱥᱮᱱ ᱞᱮᱱ ᱜᱮᱵᱚᱱ ᱢᱤᱨᱤᱠᱮᱞ ᱜᱟᱨᱰᱮᱱ᱾ ᱥᱳ ᱯᱷᱟᱭᱱᱟᱞᱤ ᱤᱧ ᱴᱤᱠᱤᱴ ᱤᱧ ᱦᱟᱛᱟᱣ ᱠᱮᱜᱼᱟ, ᱢᱤᱨᱤᱠᱮᱞ ᱜᱟᱨᱰᱮᱱ ᱴᱷᱮᱱᱤᱧ ᱥᱮᱴᱮᱨ ᱟᱠᱟᱱᱟ, ᱮᱱᱴᱨᱟᱱᱥ ᱴᱷᱮᱱ᱾ ᱟᱨ ᱱᱚᱰᱮᱱᱟᱜ ᱴᱤᱠᱤᱴ ᱨᱮᱭᱟᱜ ᱯᱨᱟᱭᱤᱥ ᱫᱚᱧ ᱞᱟᱹᱭᱟ 95 ᱫᱤᱨᱟᱢ, ᱡᱟᱦᱟᱸ ᱫᱚ 1 ᱫᱤᱨᱟᱢ ᱦᱩᱭᱩᱜ ᱠᱟᱱᱟ 24 ᱴᱟᱠᱟ᱾ ᱛᱚ ᱯᱟᱠᱷᱟᱯᱟᱠᱷᱤ ᱤᱱᱟᱹ 2000, 2200 ᱴᱟᱠᱟ ᱨᱮᱭᱟᱜ ᱴᱤᱠᱤᱴ ᱤᱧ ᱦᱟᱛᱟᱣ ᱟᱠᱟᱫᱼᱟ᱾ ᱢᱮᱱᱠᱷᱟᱱ ᱪᱮᱫ ᱪᱮᱫ ᱧᱮᱞᱚᱜ ᱠᱟᱱᱟ ᱵᱷᱤᱛᱤᱨ ᱨᱮ, ᱪᱮᱫ ᱪᱮᱫ ᱠᱚ 2000 ᱴᱟᱠᱟ ᱛᱮ ᱧᱮᱞ ᱧᱟᱢᱮᱜᱼᱟ ᱵᱚᱱ, ᱚᱱᱟ ᱥᱟᱶᱛᱮ ᱟᱵᱚ ᱚᱱᱟᱧ ᱫᱮᱠᱷᱟᱣ ᱟᱯᱮᱭᱟ᱾ ᱛᱚ ᱪᱚᱞᱚ ᱵᱚᱱ ᱵᱷᱤᱛᱤᱨ ᱛᱮᱵᱚᱱ ᱥᱮᱱ ᱞᱮᱱ ᱜᱮ, ᱱᱚᱝᱠᱟ ᱮᱱᱴᱨᱟᱱᱥ ᱢᱮᱱᱟᱜᱼᱟ᱾ ᱛᱚ ᱫᱮᱞᱟ ᱢᱟ᱾ ᱛᱤᱧ ᱦᱮᱡ ᱟᱠᱟᱱᱟ᱾ ᱦᱮᱡ ᱯᱚᱨᱮ ᱱᱚᱰᱮ ᱧᱮᱞ ᱫᱟᱲᱮᱭᱟᱜ ᱠᱟᱱᱟ ᱯᱮ, ᱤᱧ ᱛᱟᱭᱚᱢ ᱨᱮ ᱦᱟᱨᱴ ᱨᱮᱭᱟᱜ ᱴᱟᱱᱮᱞ ᱵᱮᱱᱟᱣ ᱟᱠᱟᱱᱟ, ᱡᱟᱦᱟᱸ ᱴᱷᱮᱱ ᱫᱚ ᱢᱟᱱᱮ ᱱᱚᱝᱠᱟ ᱵᱟᱦᱟ ᱨᱮᱭᱟᱜ ᱦᱟᱨᱴ ᱵᱮᱱᱟᱣ ᱟᱠᱟᱱᱟ, ᱚᱱᱠᱟ ᱴᱟᱱᱮᱞ ᱵᱮᱱᱟᱣ ᱟᱠᱟᱱᱟ ᱯᱩᱨᱟᱹ᱾ ᱟᱨ ᱚᱱᱟ ᱵᱷᱤᱛᱤᱨ ᱛᱮ ᱛᱟᱲᱟᱢ ᱛᱟᱲᱟᱢ ᱛᱮᱯᱮ ᱦᱤᱡᱩᱜᱼᱟ᱾ ᱱᱚᱰᱮ ᱦᱮᱡ ᱠᱟᱛᱮ ᱞᱤᱴᱟᱨᱮᱞᱤ ᱤᱧ ᱯᱷᱤᱞ ᱮᱜᱼᱟ ᱠᱤ ᱢᱤᱫᱴᱟᱝ ᱵᱷᱮᱜᱟᱨ ᱫᱷᱟᱹᱨᱛᱤ ᱛᱤᱧ ᱦᱮᱡ ᱟᱠᱟᱱᱟ᱾ ᱜᱚᱴᱟ ᱯᱟᱲᱟ ᱜᱮ ᱵᱟᱦᱟ ᱟᱨ ᱵᱟᱦᱟ ᱜᱮ ᱢᱮᱱᱟᱜᱼᱟ, ᱟᱨ ᱰᱤᱯᱷᱟᱨᱮᱱᱴ ᱠᱟᱭᱤᱱᱰ ᱚᱯᱷ ᱵᱟᱦᱟ, ᱢᱟᱱᱮ ᱩᱱᱟᱹᱜ ᱰᱷᱮᱨ ᱵᱟᱦᱟ ᱫᱚ ᱢᱤᱫ ᱫᱷᱟᱣ ᱨᱮᱫᱚ ᱤᱧᱟᱹᱜ ᱞᱟᱭᱤᱯᱷ ᱨᱮ ᱵᱟᱹᱧ ᱧᱮᱞ ᱞᱮᱜᱼᱟ᱾ ᱛᱚ ᱫᱮᱞᱟ ᱵᱚᱱ ᱟᱨ ᱵᱷᱤᱛᱤᱨ ᱥᱮᱫ ᱪᱮᱫ ᱠᱚ ᱧᱮᱞᱚᱜ ᱠᱟᱱᱟ ᱧᱮᱞᱟᱵᱚᱱ᱾ ᱢᱤᱨᱤᱠᱮᱞ ᱜᱟᱨᱰᱮᱱ ᱫᱚ ᱢᱟᱨᱪ ᱫᱷᱟᱹᱵᱤᱡ ᱪᱟᱹᱞᱩᱜᱼᱟ᱾ ᱚᱠᱴᱳᱵᱚᱨ ᱱᱚᱵᱷᱮᱢᱵᱚᱨ ᱠᱷᱚᱱ ᱢᱟᱨᱪ ᱫᱷᱟᱹᱵᱤᱡ ᱯᱮ ᱧᱮᱞ ᱫᱟᱲᱮᱭᱟᱜᱼᱟ᱾ ᱟᱨ ᱥᱯᱮᱥᱟᱞᱤ ᱱᱚᱰᱮ ᱡᱚᱛᱚ ᱮᱠᱪᱩᱭᱮᱞᱤ ᱥᱟᱹᱨᱤ ᱫᱟᱨᱮ ᱢᱮᱱᱟᱜᱼᱟ, ᱛᱚ ᱚᱱᱟ ᱠᱷᱟᱹᱛᱤᱨ ᱛᱮ ᱥᱟᱹᱨᱤ ᱵᱟᱦᱟ ᱫᱟᱨᱮ ᱢᱮᱱᱟᱜᱼᱟ, ᱡᱟᱦᱟᱸ ᱫᱚ ᱟᱨᱴᱤᱯᱷᱤᱥᱤᱭᱟᱞ ᱡᱟᱦᱟᱸ ᱯᱮ ᱧᱮᱞᱮᱫᱼᱟ, ᱡᱚᱛᱚ ᱥᱟᱹᱨᱤᱱᱟᱜ ᱠᱟᱱᱟ᱾ ᱛᱚ ᱥᱤᱛᱩᱝ ᱫᱤᱱ ᱢᱟ ᱜᱩᱡᱩᱜᱼᱟ ᱥᱮ, ᱚᱱᱟ ᱠᱷᱟᱹᱛᱤᱨ ᱱᱚᱣᱟ ᱫᱚ ᱵᱚᱱᱫᱚ ᱛᱟᱦᱮᱱᱟ, ᱟᱹᱰᱤ ᱯᱚᱭ ᱥᱤᱛᱩᱝᱟ ᱫᱩᱵᱟᱭ ᱨᱮ᱾ ᱟᱨ ᱚᱱᱟ 4-5 ᱢᱟᱹᱦᱤᱱᱟ ᱫᱚ ᱨᱟᱵᱟᱝ ᱫᱤᱱ ᱫᱚ ᱥᱮᱱᱚᱜᱼᱟ᱾ ᱟᱨ ᱱᱚᱰᱮ ᱯᱷᱟᱭᱤᱵᱷ ᱮᱴᱨᱟᱠᱥᱚᱱ, ᱰᱤᱯᱷᱟᱨᱮᱱᱴ ᱮᱴᱨᱟᱠᱥᱚᱱ ᱯᱚᱭᱮᱱᱴ ᱢᱮᱱᱟᱜᱼᱟ, ᱡᱟᱦᱟᱸ ᱴᱷᱮᱱ ᱫᱚ ᱰᱤᱯᱷᱟᱨᱮᱱᱴ ᱫᱟᱨᱮ ᱨᱮᱭᱟᱜ ᱰᱤᱯᱷᱟᱨᱮᱱᱴ ᱰᱤᱯᱷᱟᱨᱮᱱᱴ ᱡᱤᱱᱤᱥ ᱠᱚ ᱵᱮᱱᱟᱣ ᱟᱠᱟᱫᱟ, ᱚᱱᱟ ᱠᱚ ᱵᱚᱱ ᱧᱮᱞᱟ᱾ ᱛᱚ ᱫᱮᱞᱟ ᱵᱚᱱ ᱪᱮᱫ ᱠᱚᱠᱚ ᱵᱮᱱᱟᱣ ᱟᱠᱟᱫᱟ, ᱚᱱᱟ ᱜᱮᱵᱚᱱ ᱧᱮᱞ ᱞᱮᱜᱮ᱾ ᱛᱚ ᱤᱧᱟᱹᱜ ᱯᱷᱟᱥᱴ ᱮᱴᱨᱟᱠᱥᱚᱱ ᱯᱚᱭᱮᱱᱴ ᱴᱷᱮᱱᱤᱧ ᱦᱮᱡ ᱟᱠᱟᱱᱟ᱾ ᱱᱚᱰᱮ ᱢᱤᱫᱴᱟᱝ ᱜᱷᱚᱱᱴᱟ ᱯᱮ ᱧᱮᱞ ᱫᱟᱲᱮᱭᱟᱜ ᱠᱟᱱᱟ, ᱜᱷᱟᱹᱲᱤ ᱣᱟᱪ, ᱡᱟᱦᱟᱸ ᱫᱚ ᱯᱷᱞᱟᱣᱟᱨ ᱛᱮ ᱵᱮᱱᱟᱣ ᱟᱠᱟᱱᱟ᱾ ᱟᱨ ᱱᱚᱣᱟ ᱜᱷᱟᱹᱲᱤ ᱫᱚ ᱪᱟᱹᱞᱩ ᱦᱚᱸ ᱪᱟᱹᱞᱩᱜᱼᱟ᱾ ᱮᱠᱪᱩᱭᱮᱞᱤ ᱡᱟᱦᱟᱸ ᱛᱤᱱᱟᱹᱜ ᱴᱟᱭᱤᱢ ᱦᱩᱭᱩᱜᱼᱟ, ᱩᱱᱟᱹᱜ ᱜᱮ ᱱᱚᱰᱮ ᱦᱚᱸ ᱴᱟᱭᱤᱢ ᱥᱮᱱᱚᱜᱼᱟ᱾ ᱱᱤᱛᱚᱝ 12 ᱵᱟᱡᱟᱣ ᱟᱠᱟᱱᱟ, ᱛᱚ ᱚᱸᱰᱮ 12 ᱵᱟᱡᱟᱣ ᱟᱠᱟᱱᱟ, ᱛᱚ ᱚᱱᱠᱟ ᱢᱮᱱᱟᱜᱼᱟ᱾ ᱟᱨ ᱱᱤᱛᱚᱝ ᱢᱤᱫᱴᱟᱝ ᱚᱲᱟᱜ ᱢᱮᱱᱟᱜᱼᱟ, ᱟᱹᱰᱤ ᱱᱟᱯᱟᱭ ᱵᱟᱦᱟ ᱛᱮᱠᱚ ᱵᱮᱱᱟᱣ ᱟᱠᱟᱫᱟ, ᱚᱱᱟ ᱵᱚᱱ ᱧᱮᱞᱟ ᱱᱟᱦᱟᱜ᱾ ᱦᱟᱹᱛᱤ ᱦᱚᱯᱚᱱ ᱠᱚ ᱵᱮᱱᱟᱣ ᱟᱠᱟᱫᱮᱭᱟ, ᱢᱤᱫᱴᱟᱝ ᱫᱚ ᱵᱟᱝᱟ, ᱱᱚᱛᱮ ᱨᱮ ᱟᱨ ᱢᱤᱫᱴᱟᱝ ᱢᱮᱱᱟᱭᱟ᱾ ᱟᱨ ᱱᱚᱛᱮ ᱠᱷᱚᱱᱤᱧ ᱦᱮᱡ ᱮᱱᱟ, ᱮᱠᱪᱩᱭᱮᱞᱤ ᱱᱚᱛᱮ ᱨᱮ ᱮᱱᱴᱨᱟᱱᱥ ᱛᱟᱦᱮᱸ ᱞᱮᱱᱟ᱾ ᱟᱨ ᱱᱚᱰᱮ ᱢᱤᱫᱴᱟᱝ ᱚᱲᱟᱜ ᱢᱮᱱᱟᱜᱼᱟ, ᱡᱟᱦᱟᱸ ᱴᱷᱮᱱ ᱫᱚ ᱟᱹᱣᱨᱤᱧ ᱥᱮᱱᱚᱜᱼᱟ ᱱᱟᱦᱟᱜ, ᱱᱚᱰᱮ ᱱᱟᱦᱟᱜ ᱤᱧ ᱥᱮᱱᱚᱜᱼᱟ ᱱᱟᱦᱟᱜ ᱱᱤᱛᱚᱝ᱾ ᱛᱚ ᱫᱮᱞᱟ ᱢᱟ᱾ ᱛᱚ ᱱᱤᱛᱚᱝ ᱫᱚ ᱤᱧ ᱜᱟᱨᱰᱮᱱ ᱨᱮᱭᱟᱜ ᱯᱩᱨᱟᱹ ᱢᱤᱰᱤᱞ ᱛᱤᱧ ᱦᱮᱡ ᱟᱠᱟᱱᱟ, ᱥᱮᱱᱴᱟᱨ ᱛᱤᱧ ᱦᱮᱡ ᱟᱠᱟᱱᱟ᱾ ᱟᱨ ᱱᱚᱜᱼᱚ ᱱᱚᱣᱟ ᱡᱟᱦᱟᱸ ᱯᱮ ᱧᱮᱞᱮᱫᱼᱟ, ᱚᱱᱟ ᱫᱚ ᱴᱚᱯ ᱦᱤᱞ ᱠᱚ ᱢᱮᱛᱟᱜᱟᱜᱼᱟ, ᱢᱤᱰᱤᱞ ᱴᱚᱯ ᱦᱤᱞ᱾ ᱛᱚ ᱚᱸᱰᱮ ᱚᱱᱟ ᱚᱲᱟᱜ ᱪᱚᱴ ᱥᱮᱱ ᱠᱟᱛᱮ ᱱᱚᱣᱟ ᱨᱮᱭᱟᱜ ᱯᱩᱨᱟᱹ ᱴᱚᱯ ᱮᱨᱤᱭᱟᱞ ᱵᱷᱤᱭᱩ ᱯᱮ ᱧᱮᱞ ᱫᱟᱲᱮᱭᱟᱜᱼᱟ, ᱡᱟᱦᱟᱸ ᱛᱤᱱᱟᱹᱜ ᱱᱚᱰᱮ ᱜᱟᱨᱰᱮᱱ ᱨᱮᱭᱟᱜ ᱮᱨᱤᱭᱟ ᱢᱮᱱᱟᱜᱼᱟ᱾ ᱛᱚ ᱫᱮᱞᱟ ᱵᱚᱱ ᱟᱵᱚ ᱪᱚᱴ ᱵᱚᱱ ᱥᱮᱱᱚᱜᱼᱟ᱾ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱯᱷᱞᱟᱭᱤᱴ ᱠᱚ ᱫᱚᱦᱚ ᱟᱠᱟᱫᱼᱟ, ᱡᱟᱦᱟᱸ ᱫᱚ ᱮᱢᱨᱮᱴᱥ ᱮᱭᱟᱨᱞᱟᱭᱤᱱ ᱨᱮᱭᱟᱜ ᱠᱟᱱᱟ᱾ ᱱᱚᱣᱟ ᱫᱚ ᱚᱨᱤᱡᱤᱱᱟᱞ ᱮᱨᱳᱯᱞᱮᱱ ᱠᱟᱱᱟ, ᱱᱚᱰᱮ ᱠᱚ ᱟᱹᱜᱩ ᱠᱟᱛᱮ ᱠᱚ ᱫᱚᱦᱚ ᱟᱠᱟᱫᱼᱟ, ᱡᱟᱦᱟᱸ ᱫᱚ ᱛᱟᱠᱚ ᱢᱟᱨᱟᱝ ᱯᱷᱞᱟᱭᱤᱴ ᱠᱟᱱᱟ᱾ ᱟᱨ ᱱᱚᱰᱮ ᱵᱟᱦᱟ ᱠᱚ ᱚᱱᱟ ᱪᱮᱛᱟᱱ ᱨᱮᱠᱚ ᱨᱚᱦᱚᱭ ᱟᱠᱟᱫ, ᱫᱟᱨᱮ ᱦᱚᱪᱚ ᱟᱠᱟᱫ ᱠᱚ, ᱛᱤᱱᱟᱹᱜ ᱱᱟᱯᱟᱭ ᱟᱨ ᱟᱹᱰᱤ ᱱᱟᱯᱟᱭ ᱧᱮᱞᱚᱜ ᱠᱟᱱᱟ᱾ ᱟᱨ ᱟᱹᱰᱤ ᱢᱟᱨᱟᱝ ᱯᱷᱞᱟᱭᱤᱴ ᱠᱟᱱᱟ ᱱᱚᱣᱟ ᱫᱚ, K308 ᱭᱟ A308 ᱱᱚᱣᱟ ᱯᱷᱞᱟᱭᱤᱴ ᱱᱟᱢᱵᱟᱨ᱾ ᱟᱨ ᱡᱟᱦᱟᱸ ᱫᱚ ᱮᱢᱨᱮᱴᱥ ᱨᱮᱭᱟᱜ ᱢᱟ ᱡᱚᱛᱚ ᱯᱷᱞᱟᱭᱤᱴ ᱜᱮ ᱢᱟᱨᱟᱝ ᱜᱮᱭᱟ, ᱢᱮᱱᱠᱷᱟᱱ ᱱᱚᱣᱟ ᱦᱚᱸ ᱟᱹᱰᱤ ᱢᱟᱨᱟᱝ ᱧᱮᱞᱚᱜ᱾ ᱵᱷᱤᱭᱩ ᱢᱮᱱᱟᱜᱼᱟ, ᱱᱚᱛᱮ ᱨᱮ ᱵᱟᱜᱟᱱ ᱧᱮᱞᱚᱜ ᱠᱟᱱᱟ᱾ ᱠᱟᱱᱟ᱾ ᱱᱚᱛᱮ ᱨᱮ ᱯᱷᱞᱟᱭᱤᱴ ᱡᱟᱦᱟᱸ ᱵᱟᱦᱟ ᱛᱮᱠᱚ ᱵᱮᱱᱟᱣ ᱟᱠᱟᱫ, ᱚᱱᱟ ᱡᱟᱦᱟᱸᱧ ᱫᱮᱠᱷᱟᱣᱟᱫ ᱯᱮᱭᱟ᱾ ᱟᱨ ᱥᱟᱢᱟᱝ ᱯᱟᱥᱴᱟ ᱨᱮ ᱢᱤᱫᱴᱟᱝ ᱠᱮᱯᱷᱮᱴᱮᱨᱤᱭᱟ ᱮᱨᱤᱭᱟ ᱢᱮᱱᱟᱜᱼᱟ, ᱡᱟᱦᱟᱸ ᱴᱷᱮᱱ ᱫᱚ ᱠᱚᱯᱷᱤ ᱠᱚ ᱦᱮᱡ ᱠᱟᱛᱮ ᱫᱩᱲᱩᱵ ᱠᱟᱛᱮ ᱯᱮ ᱧᱩ ᱫᱟᱲᱮᱭᱟᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱡᱚᱛᱚ ᱦᱚᱲ ᱠᱚ ᱫᱩᱲᱩᱵ ᱟᱠᱟᱱᱟ᱾ ᱟᱨ ᱠᱤᱪᱷᱩ ᱜᱟᱱ ᱦᱚᱲ ᱱᱚᱛᱮ ᱨᱮ ᱯᱷᱳᱴᱳ ᱠᱚᱠᱚ ᱨᱟᱠᱟᱵᱮᱜᱼᱟ᱾ ᱮᱠᱪᱩᱭᱮᱞᱤ ᱯᱷᱳᱴᱳ ᱨᱟᱠᱟᱵ ᱵᱟᱠᱷᱨᱟ ᱦᱚᱸ ᱱᱚᱰᱮ ᱢᱮᱱᱟᱜᱼᱟ᱾ ᱱᱚᱛᱮ ᱨᱮ ᱯᱷᱞᱟᱭᱤᱴ ᱢᱮᱱᱟᱜᱼᱟ᱾ ᱟᱨ ᱱᱚᱝᱠᱟ ᱛᱮ ᱯᱩᱨᱟᱹ ᱟᱨᱟᱣᱩᱱᱰ ᱮᱠᱪᱩᱭᱮᱞᱤ ᱯᱩᱨᱟᱹ ᱜᱟᱨᱰᱮᱱ ᱢᱮᱱᱟᱜᱼᱟ᱾ ᱛᱚ ᱱᱤᱛᱚᱝ ᱫᱚ ᱱᱟᱦᱟᱜ ᱱᱚᱣᱟ ᱯᱟᱥᱴᱟ ᱞᱟᱛᱟᱨ ᱱᱟᱦᱟᱜ ᱤᱧ ᱥᱮᱱ ᱧᱚᱜᱚᱜᱼᱟ ᱱᱟᱦᱟᱜ ᱱᱚᱛᱮ, ᱫᱮᱱ ᱱᱚᱛᱮ ᱠᱷᱚᱱ ᱟᱨ ᱫᱩᱥᱨᱟᱹ ᱱᱟᱦᱟᱜ ᱱᱚᱛᱮ ᱱᱟᱦᱟᱜ ᱤᱧ ᱥᱮᱱᱚᱜᱼᱟ ᱱᱟᱦᱟᱜ, ᱱᱚᱝᱠᱟ ᱛᱮ ᱟᱹᱪᱩᱨ ᱦᱤᱡᱩᱜᱼᱟ ᱱᱟᱦᱟᱜ ᱤᱧ᱾ ᱛᱚ ᱫᱮᱞᱟ ᱵᱚᱱ, ᱵᱟᱴ ᱟᱹᱰᱤ ᱱᱟᱯᱟᱭ, ᱟᱹᱰᱤ ᱱᱟᱯᱟᱭ ᱵᱩᱡᱷᱟᱹᱜ ᱠᱟᱱᱟ ᱪᱚᱴ ᱨᱮ ᱦᱮᱡ ᱠᱟᱛᱮ ᱟᱨᱟᱢ ᱥᱮ ᱫᱟᱬᱟ ᱫᱟᱬᱟ ᱛᱮᱯᱮ ᱞᱟᱸᱜᱟ ᱞᱮᱱᱠᱷᱟᱱ ᱱᱚᱰᱮ ᱦᱮᱡ ᱠᱟᱛᱮ ᱫᱩᱲᱩᱵ ᱠᱟᱛᱮ ᱟᱨᱟᱢ ᱥᱮ ᱯᱮ ᱪᱤᱞ ᱟᱣᱩᱴ ᱫᱟᱲᱮᱭᱟᱜᱼᱟ᱾ ᱛᱚ ᱱᱚᱝᱠᱟ ᱵᱷᱤᱭᱩ ᱥᱟᱶᱛᱮ᱾ ᱱᱚᱰᱮ ᱢᱤᱫᱴᱟᱝ ᱠᱚ ᱵᱮᱱᱟᱣ ᱟᱠᱟᱫ, ᱢᱟᱲᱟᱝ ᱥᱮᱫᱟᱭ ᱪᱮᱫ ᱞᱮᱠᱟ ᱯᱷᱚᱨᱮᱱ ᱠᱚᱨᱮ ᱫᱟᱜ ᱨᱟᱠᱟᱵ ᱛᱟᱦᱮᱸᱫ ᱠᱚ, ᱟᱨ ᱤᱱᱰᱤᱭᱟ ᱨᱮᱦᱚᱸ ᱟᱹᱰᱤ ᱜᱟᱱ ᱡᱟᱭᱜᱟ ᱨᱮ ᱱᱚᱝᱠᱟ ᱟᱹᱪᱩᱨᱟᱜ ᱫᱟᱜ ᱨᱟᱠᱟᱵᱟᱜ ᱛᱟᱦᱮᱸ ᱞᱮᱱᱟ, ᱧᱮᱞ ᱟᱠᱟᱫ ᱜᱮᱭᱟ ᱯᱮ, ᱚᱴᱳᱢᱮᱴᱤᱠᱟᱞᱤ ᱫᱟᱜ ᱨᱟᱠᱟᱵᱟ᱾ ᱟᱨ ᱱᱚᱰᱮ ᱫᱚ ᱡᱚᱛᱚ ᱫᱟᱨᱮ ᱨᱮ ᱚᱴᱳᱢᱮᱴᱤᱠ ᱯᱟᱭᱤᱯ ᱥᱤᱥᱴᱮᱢ ᱠᱚ ᱞᱟᱜᱟᱣ ᱟᱠᱟᱫ, ᱚᱱᱟ ᱠᱷᱟᱹᱛᱤᱨ ᱫᱟᱜ ᱥᱮᱱ ᱠᱟᱛᱮ ᱵᱚᱞᱚᱱ ᱠᱟᱱᱟ᱾ ᱛᱚ ᱚᱱᱟᱜᱤᱧ ᱧᱮᱞᱮᱫ ᱛᱟᱦᱮᱸᱫ ᱱᱚᱰᱮ, ᱟᱨ ᱵᱟᱨᱭᱟ ᱩᱲᱤᱭᱟᱹ ᱦᱚᱲ ᱠᱤᱱ ᱧᱟᱯᱟᱢ ᱮᱱᱟ, ᱩᱱᱠᱤᱱ ᱥᱟᱞᱟᱜ ᱤᱧ ᱜᱟᱞᱢᱟᱨᱟᱣ ᱧᱚᱜ ᱵᱟᱲᱟ ᱠᱮᱜᱼᱟ᱾ ᱛᱟᱨᱯᱚᱨᱮ ᱱᱤᱛᱚᱝ ᱱᱟᱦᱟᱜ ᱤᱧ ᱟᱨ ᱢᱤᱫ ᱥᱮᱫ ᱤᱧ ᱤᱫᱤᱭᱮᱫ ᱯᱮᱭᱟ ᱱᱟᱦᱟᱜ ᱦᱟᱱᱛᱮ, ᱟᱨ ᱪᱮᱫ ᱠᱚ ᱢᱮᱱᱟᱜᱼᱟ ᱧᱮᱞ ᱞᱮᱜᱮ ᱵᱚᱱ᱾ ᱟᱨ ᱥᱤᱛᱩᱝ ᱢᱟ ᱥᱤᱛᱩᱝ ᱵᱷᱟᱹᱭ, ᱯᱩᱨᱟᱹ ᱞᱟᱸᱜᱟ ᱪᱟᱵᱟᱭᱮᱱᱟᱹᱧ᱾ ᱱᱚᱣᱟ ᱫᱟᱨᱮ ᱧᱮᱞ ᱠᱟᱛᱮ, ᱛᱚ ᱱᱚᱣᱟ ᱫᱟᱨᱮ ᱯᱮ ᱧᱮᱞ ᱫᱟᱲᱮᱭᱟᱜ ᱠᱟᱱᱟ, ᱱᱚᱣᱟ ᱫᱟᱨᱮ ᱨᱮᱭᱟᱜ ᱧᱩᱛᱩᱢ ᱪᱮᱫ ᱮᱠᱡᱮᱠᱴᱞᱤ ᱵᱟᱹᱧ ᱵᱟᱲᱟᱭᱟ, ᱢᱮᱱᱠᱷᱟᱱ ᱱᱚᱣᱟ ᱫᱟᱨᱮ ᱟᱵᱚ ᱟᱯᱷᱨᱤᱠᱟ ᱨᱮᱵᱚᱱ ᱧᱮᱞ ᱞᱮᱜᱼᱟ, ᱡᱟᱦᱟᱸ ᱴᱷᱮᱱ ᱫᱚ ᱴᱨᱟᱭᱤᱵᱽ ᱠᱚ ᱚᱲᱟᱜ ᱠᱟᱛᱮ ᱠᱚ ᱛᱟᱦᱮᱱ ᱠᱟᱱ ᱛᱟᱦᱮᱸᱫ ᱱᱚᱝᱠᱟᱱᱟᱜ ᱫᱟᱨᱮ ᱨᱮ, ᱟᱨ ᱱᱚᱣᱟ ᱫᱚ ᱰᱩᱯᱞᱤᱠᱮᱴ ᱠᱟᱱᱟ, ᱱᱚᱰᱮ ᱠᱚ ᱵᱮᱱᱟᱣ ᱟᱠᱟᱫᱼᱟ᱾ ᱵᱟᱴ ᱱᱚᱣᱟ ᱫᱟᱨᱮ ᱫᱚ ᱩᱱᱟᱹᱜ ᱢᱟᱨᱟᱝᱟ ᱠᱤ 2 BHK ᱚᱲᱟᱜ, ᱢᱟᱱᱮ ᱵᱟᱨᱭᱟ ᱵᱮᱰᱨᱩᱢ, ᱯᱮᱭᱟ ᱵᱮᱰᱨᱩᱢ ᱥᱚᱢᱟᱱ ᱚᱲᱟᱜ, ᱤᱱᱟᱹᱜ ᱢᱟᱨᱟᱝᱟ᱾ ᱟᱨ ᱚᱱᱠᱟ ᱢᱮᱱᱟᱜᱼᱟ ᱱᱚᱰᱮ᱾ ᱱᱚᱣᱟ ᱫᱚ ᱰᱮᱢᱳ ᱠᱚ ᱫᱚᱦᱚ ᱟᱠᱟᱫᱼᱟ, ᱟᱨᱴᱤᱯᱷᱤᱥᱤᱭᱟᱞ ᱠᱚ ᱵᱮᱱᱟᱣ ᱟᱠᱟᱫᱼᱟ, ᱵᱟᱴ ᱚᱨᱤᱡᱤᱱᱟᱞ ᱫᱟᱨᱮ ᱫᱚ ᱱᱚᱣᱟ ᱫᱚ ᱵᱟᱝ ᱠᱟᱱᱟ᱾ ᱱᱤᱛᱚᱝ ᱢᱤᱱᱟᱹᱧᱟ ᱥᱢᱟᱨᱴ ᱵᱷᱤᱞᱮᱡᱽ ᱵᱷᱤᱛᱤᱨ ᱨᱮ᱾ ᱟᱨ ᱯᱮ ᱧᱮᱞ ᱫᱟᱲᱮᱭᱟᱜ ᱠᱟᱱᱟ ᱱᱚᱛᱮ ᱨᱮ ᱚᱲᱟᱜ ᱪᱮᱫ ᱞᱮᱠᱟ ᱠᱚ ᱵᱮᱱᱟᱣ ᱟᱠᱟᱫᱼᱟ ᱥᱢᱟᱨᱴ ᱟᱜ᱾ ᱟᱨ ᱱᱚᱛᱮ ᱧᱮᱞ ᱯᱮ, ᱱᱚᱛᱮ ᱦᱚᱸ ᱚᱲᱟᱜ ᱢᱮᱱᱟᱜᱼᱟ ᱠᱟᱹᱴᱤᱡ ᱠᱟᱹᱴᱤᱡᱟᱜ ᱱᱚᱝᱠᱟᱛᱮ, ᱟᱨ ᱛᱟᱭᱚᱢ ᱥᱮᱫ ᱦᱚᱸ ᱠᱤᱪᱷᱩ ᱜᱟᱱ ᱚᱲᱟᱜ ᱢᱮᱱᱟᱜᱼᱟ᱾ ᱱᱚᱝᱠᱟᱱᱟᱜ ᱚᱲᱟᱜ ᱫᱚ ᱠᱤᱱᱛᱩ ᱥᱤᱞᱯᱤᱧ ᱫᱚ ᱚᱲᱟᱜ ᱞᱮᱠᱟ ᱜᱮ ᱢᱮᱱᱟᱜᱼᱟ, ᱟᱨ ᱡᱚᱛᱚᱣᱟᱜ ᱠᱟᱨᱴᱩᱱ ᱞᱮᱠᱟ ᱢᱮᱱᱟᱜᱼᱟ᱾ ᱛᱚ ᱯᱷᱟᱭᱱᱟᱞᱤ ᱫᱟᱬᱟ ᱯᱩᱨᱟᱹᱣ ᱠᱟᱛᱮ ᱨᱩᱣᱟᱹᱲ ᱠᱟᱹᱱᱟᱹᱧ ᱱᱤᱛᱚᱝ᱾ ᱛᱚ ᱟᱹᱰᱤ ᱱᱟᱯᱟᱭ ᱛᱟᱦᱮᱸ ᱞᱮᱱᱟ ᱱᱚᱝᱠᱟᱱᱟᱜ, ᱢᱟᱱᱮ ᱮᱠᱪᱩᱭᱮᱞᱤ ᱱᱚᱣᱟ ᱫᱚ ᱱᱚᱰᱮ ᱦᱤᱡᱩᱜ ᱨᱮᱭᱟᱜ ᱨᱤᱡᱮᱱ ᱫᱚ ᱱᱚᱣᱟ ᱠᱟᱱᱟ, ᱱᱚᱣᱟ ᱜᱟᱨᱰᱮᱱ ᱟᱹᱰᱤ ᱪᱚᱨᱚᱠ ᱜᱮᱭᱟ᱾ ᱥᱮᱠᱮᱱᱰ ᱦᱩᱭᱩᱜ ᱠᱟᱱᱟ ᱣᱟᱨᱞᱰ ᱨᱮᱭᱟᱜ ᱞᱟᱨᱡᱮᱥᱴ, ᱢᱟᱱᱮ ᱡᱚᱛᱚ ᱠᱷᱚᱱ ᱢᱟᱨᱟᱝ ᱜᱟᱨᱰᱮᱱ ᱠᱟᱱᱟ᱾ ᱟᱨ ᱱᱚᱝᱠᱟᱱ ᱡᱟᱭᱜᱟ ᱛᱤᱥ ᱦᱚᱸ ᱵᱟᱹᱧ ᱵᱷᱤᱡᱤᱴ ᱟᱠᱟᱫᱼᱟ, ᱟᱨ ᱚᱱᱟ ᱠᱷᱟᱹᱛᱤᱨ ᱤᱪᱪᱷᱟᱹ ᱦᱩᱭᱮᱱᱟ ᱠᱤ ᱢᱤᱫ ᱫᱷᱟᱣ ᱫᱟᱬᱟ ᱟᱹᱜᱩᱭᱟᱵᱚᱱ, ᱣᱟᱱ ᱴᱟᱭᱤᱢ ᱫᱟᱬᱟᱱ ᱵᱟᱠᱷᱨᱟ ᱫᱚ ᱴᱷᱤᱠ ᱜᱮᱭᱟ᱾ ᱟᱨ ᱟᱯᱮ ᱦᱚᱸᱯᱮ ᱦᱤᱡᱩᱜ ᱠᱷᱟᱱ ᱮᱠᱪᱩᱭᱮᱞᱤ ᱤᱧ ᱥᱟᱡᱮᱥᱴ ᱯᱮᱭᱟ ᱥᱮᱛᱟᱜ ᱴᱟᱭᱤᱢ ᱦᱤᱡᱩᱜ ᱯᱮ, ᱵᱟᱝᱠᱷᱟᱱ ᱟᱹᱭᱩᱵ ᱴᱟᱭᱤᱢ, ᱢᱟᱱᱮ ᱟᱹᱭᱩᱵ ᱢᱟᱱᱮ 4 ᱵᱟᱡᱮ ᱞᱮᱠᱟ ᱦᱤᱡᱩᱜ ᱯᱮ, 4, 4:30 ᱵᱟᱡᱮ ᱞᱮᱠᱟ, ᱩᱱ ᱡᱚᱠᱷᱟᱡ ᱴᱷᱤᱠ ᱜᱟᱱᱚᱜᱼᱟ᱾ ᱟᱨ ᱡᱩᱫᱤ ᱫᱤᱱ ᱵᱮᱲᱟ ᱯᱮ ᱦᱤᱡᱩᱜ ᱠᱟᱱᱟ, ᱥᱤᱛᱩᱝ ᱨᱮ ᱟᱹᱰᱤ ᱯᱚᱦᱚ ᱯᱮ ᱦᱚᱭᱨᱟᱱᱚᱜᱼᱟ᱾ ᱛᱚ ᱚᱱᱟ ᱵᱚᱫᱚᱞ ᱛᱮ ᱟᱯᱮ ᱥᱮᱛᱟᱜ ᱵᱮᱲᱟ ᱜᱮ ᱦᱤᱡᱩᱜ ᱯᱮ, ᱟᱹᱰᱤ ᱱᱟᱯᱟᱭ ᱧᱮᱞ ᱫᱟᱲᱮᱭᱟᱜ ᱠᱟᱱᱟ ᱯᱮ᱾ ᱵᱟᱦᱟ ᱠᱚᱦᱚᱸ ᱥᱮᱛᱟᱜ ᱵᱮᱲᱟ 9 ᱵᱟᱡᱮ ᱠᱷᱩᱞᱟᱹᱜᱼᱟ, ᱟᱨ ᱤᱵᱷᱤᱱᱤᱝ ᱡᱩᱫᱤ ᱡᱟᱦᱟᱸᱭ ᱯᱮ ᱡᱟᱦᱟᱸ ᱛᱤᱥ ᱯᱮ ᱦᱤᱡᱩᱜ ᱠᱟᱱᱟ, ᱚᱱᱟ ᱠᱷᱟᱹᱛᱤᱨ ᱤᱧ ᱢᱮᱛᱟᱫ ᱯᱮᱭᱟ᱾ ᱟᱨ ᱟᱹᱰᱤ ᱱᱟᱯᱟᱭ ᱛᱟᱦᱮᱸ ᱞᱮᱱᱟ ᱮᱠᱥᱯᱤᱨᱤᱭᱮᱱᱥ, ᱫᱟᱬᱟ ᱠᱮᱜᱼᱟᱹᱧ, 3-4 ᱜᱷᱚᱱᱴᱟᱧ ᱫᱟᱬᱟ ᱠᱮᱜᱼᱟ᱾ ᱟᱨ ᱱᱤᱛᱚᱝ ᱤᱧ ᱨᱩᱣᱟᱹᱲ ᱞᱟᱹᱜᱤᱫ᱾ ᱡᱩᱫᱤ ᱱᱚᱣᱟ ᱦᱩᱰᱤᱧ ᱦᱩᱰᱤᱧ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱟᱹᱰᱤ ᱞᱚᱜᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱫᱮᱞᱟ ᱢᱟ, ᱵᱟᱭ ᱵᱟᱭ, ᱡᱚᱦᱟᱨ ᱜᱮ᱾